ᱥᱟᱫ, ᱚ, ᱥᱟᱫ ᱚᱱᱱᱚ᱾ ᱟᱨ ᱥᱟᱫ ᱚᱱᱱᱚ, ᱵᱟᱝ, ᱚᱱᱟ ᱫᱚ ᱟᱵᱚᱣᱟᱜ ᱫᱚ ᱵᱟᱝ᱾ ᱱᱚᱣᱟ ᱫᱚ ᱫᱤᱠᱩᱣᱟᱜ ᱠᱟᱱᱟ᱾ ᱱᱩᱠᱩ ᱫᱚ ᱦᱤᱱᱫᱩ ᱥᱚᱸᱜᱮ ᱛᱟᱦᱮᱸ ᱛᱟᱦᱮᱸ ᱛᱮ ᱟᱵᱚ ᱫᱟᱜ ᱞᱮᱠᱟᱱ ᱦᱚᱲ᱾ ᱡᱟᱦᱟᱸᱭ ᱡᱟᱦᱟᱸ ᱥᱮᱫ ᱵᱚᱱ ᱛᱟᱦᱮᱱᱟ, ᱚᱱᱛᱮ ᱜᱮᱵᱚᱱ ᱵᱟᱛᱟᱣᱟ᱾ ᱫᱤᱠᱩ ᱛᱟᱦᱮᱱ ᱠᱷᱟᱱ ᱦᱤᱱᱫᱩ ᱞᱮᱠᱟ, ᱛᱩᱲᱩᱠ ᱫᱤᱠᱩ ᱵᱚᱱ ᱛᱟᱦᱮᱱᱟ, ᱛᱩᱲᱩᱠ ᱞᱮᱠᱟ᱾ ᱢᱟᱹᱭ ᱦᱟᱢᱟᱞ ᱦᱚᱲᱢᱚᱭ ᱛᱟᱦᱮᱸ ᱞᱮᱱᱠᱷᱟᱱ ᱫᱚ ᱢᱟᱹᱭ ᱫᱚ ᱟᱵᱚ ᱫᱚ ᱱᱚᱰᱮ ᱪᱟᱞᱟᱣ ᱠᱟᱛᱮ ᱠᱚ, ᱵᱤᱴᱤ ᱱᱚᱝᱠᱟ ᱦᱟᱢᱟᱞ ᱦᱚᱲᱢᱚ ᱢᱮᱱᱟᱭᱟ, ᱤᱥᱤᱱ ᱵᱟᱥᱟᱝ ᱠᱟᱛᱮ ᱤᱫᱤᱭᱟ᱾ ᱫᱟᱨᱮ ᱨᱮ ᱟᱬᱜᱚᱭᱮᱱᱟᱭ, ᱥᱤᱢ ᱜᱚᱡ ᱠᱟᱛᱮ ᱫᱟᱠᱟ ᱩᱛᱩ ᱠᱟᱛᱮ ᱠᱚ ᱤᱫᱤ ᱦᱚᱴᱚ ᱟᱭᱟ᱾ ᱡᱚᱛᱚ ᱯᱩᱥᱤ ᱠᱚ ᱢᱤᱫ ᱥᱚᱸᱜᱮ ᱵᱟᱠᱚ ᱛᱟᱦᱮᱱᱟ, ᱛᱟᱦᱮᱱᱟᱠᱚ? ᱛᱟᱦᱚᱞᱮ ᱟᱵᱚ ᱚᱱᱟ, ᱟᱵᱚ ᱜᱩᱴ ᱨᱮ ᱢᱮᱱᱟᱜ ᱵᱚᱱᱟ, ᱩᱱᱠᱩ ᱞᱮᱠᱟ᱾ ᱟᱭᱳ ᱛᱟᱠᱚ ᱡᱚᱠᱷᱚᱱ ᱦᱟᱢᱟᱞ ᱦᱚᱲᱢᱚ ᱠᱚ ᱛᱟᱦᱮᱸᱭᱮᱱᱟ, ᱦᱮᱸ᱾ ᱛᱚ ᱩᱱ ᱚᱠᱛᱚ ᱱᱟᱦᱟᱜ ᱡᱟᱦᱟᱸ ᱥᱚᱲᱚ ᱵᱚᱞᱚᱱ ᱠᱟᱱᱟ, ᱡᱮ ᱥᱟᱫᱷᱚᱱᱱᱚ ᱡᱚᱢ ᱦᱚᱪᱚ, ᱱᱚᱣᱟ ᱥᱟᱹᱨᱤ ᱫᱷᱚᱨᱚᱢ ᱨᱮ ᱪᱮᱫ ᱮ ᱞᱟᱹᱭ ᱦᱚᱪᱚᱭᱮᱫᱟ? ᱪᱮᱫ ᱡᱚᱢ? ᱥᱟᱫ, ᱥᱟᱫ ᱡᱚᱢ, ᱥᱟᱫ, ᱚ, ᱥᱟᱫ ᱚᱱᱱᱚ᱾ ᱟᱨ ᱥᱟᱫ ᱚᱱᱱᱚ, ᱵᱟᱝ, ᱚᱱᱟ ᱫᱚ ᱟᱵᱚᱣᱟᱜ ᱫᱚ ᱵᱟᱝ ᱠᱟᱱᱟ᱾ ᱱᱚᱣᱟ ᱫᱚ ᱫᱤᱠᱩᱣᱟᱜ ᱠᱟᱱᱟ᱾ ᱱᱩᱠᱩ ᱫᱚ ᱦᱤᱱᱫᱩ ᱥᱚᱸᱜᱮ ᱛᱟᱦᱮᱸ ᱛᱟᱦᱮᱸ ᱛᱮ ᱟᱵᱚ ᱫᱟᱜ ᱞᱮᱠᱟᱱ ᱦᱚᱲ᱾ ᱡᱟᱦᱟᱸᱭ ᱡᱟᱦᱟᱸ ᱥᱮᱫ ᱵᱚᱱ ᱛᱟᱦᱮᱱᱟ, ᱚᱱᱛᱮ ᱜᱮᱵᱚᱱ ᱵᱟᱛᱟᱣᱟ᱾ ᱦᱤᱱᱫᱤ ᱫᱤᱠᱩ ᱛᱟᱦᱮᱱ ᱠᱷᱟᱱ ᱦᱤᱱᱫᱩ ᱞᱮᱠᱟ, ᱛᱩᱲᱩᱠ ᱫᱤᱠᱩ ᱵᱚᱱ ᱛᱟᱦᱮᱱᱟ ᱛᱩᱲᱩᱠ ᱞᱮᱠᱟ᱾ ᱛᱩᱲᱩᱠ ᱯᱟᱲᱟ ᱨᱮ ᱡᱟᱦᱟᱸᱭ ᱦᱚᱲ ᱠᱚ ᱵᱟᱥ ᱛᱟᱵᱚᱱᱟ, ᱟᱵᱚ ᱦᱚᱲ ᱢᱮᱱᱟᱜ ᱠᱚᱣᱟ ᱛᱚ, ᱛᱩᱲᱩᱠ ᱠᱤᱥᱟᱹᱬ ᱴᱷᱮᱱ ᱠᱚ ᱛᱟᱦᱮᱱᱟ, ᱱᱩᱠᱩ ᱛᱩᱲᱩᱠ ᱞᱮᱠᱟ ᱛᱚᱯᱟ ᱠᱚᱣᱟ ᱠᱚ᱾ ᱠᱷᱟᱹᱞᱤ ᱯᱚᱥᱪᱤᱢ ᱥᱮᱫ ᱵᱟᱠᱚ ᱵᱚᱦᱚᱜ ᱠᱚᱣᱟ, ᱫᱚᱠᱠᱷᱤᱱ ᱥᱮᱫ ᱠᱚ ᱵᱚᱦᱚᱜ, ᱤᱱᱟᱹᱜᱮ ᱡᱟ᱾ ᱟᱨ ᱱᱩᱠᱩ ᱥᱮᱸᱜᱮᱞ ᱟᱠᱚ, ᱠᱤᱱᱛᱩ ᱛᱚᱯᱟ ᱨᱮᱦᱚᱸ ᱠᱚ ᱥᱮᱸᱜᱮᱞ ᱟᱠᱚᱣᱟ᱾ ᱛᱟᱦᱚᱞᱮ ᱟᱨ ᱦᱤᱱᱫᱩ ᱫᱷᱟᱨᱟ ᱡᱟᱦᱟᱸ ᱵᱚᱱ ᱛᱟᱦᱮᱱᱟ, ᱚᱱᱠᱟ ᱦᱤᱱᱫᱩ ᱞᱮᱠᱟᱜ ᱠᱟᱱᱟ ᱵᱚᱱ᱾ ᱛᱟᱦᱚᱞᱮ ᱟᱵᱚᱣᱟᱜ ᱫᱚ ᱥᱟᱫ ᱚᱱᱱᱚ ᱫᱚ ᱵᱟᱝ ᱠᱟᱱᱟ᱾ ᱟᱵᱚ ᱥᱟᱫ ᱫᱚ, ᱟᱵᱚ ᱫᱚ ᱮᱢᱱᱤ ᱛᱮᱜᱮ ᱠᱚ ᱡᱚᱢ ᱧᱩ ᱦᱚᱪᱚ ᱠᱚᱣᱟ᱾ ᱟᱵᱚ ᱡᱚᱠᱷᱚᱱ ᱢᱟᱹᱭ ᱦᱟᱢᱟᱞ ᱦᱚᱲᱢᱚᱭ ᱛᱟᱦᱮᱸ ᱞᱮᱱᱠᱷᱟᱱ ᱫᱚ, ᱢᱟᱹᱭ ᱫᱚ ᱟᱵᱚ ᱫᱚ ᱱᱚᱰᱮ ᱪᱟᱞᱟᱣ ᱠᱟᱛᱮ ᱠᱚ, ᱵᱤᱴᱤ ᱱᱚᱝᱠᱟ ᱦᱟᱢᱟᱞ ᱦᱚᱲᱢᱚ ᱢᱮᱱᱟᱭᱟ, ᱤᱥᱤᱱ ᱵᱟᱥᱟᱝ ᱠᱟᱛᱮ ᱤᱫᱤᱭᱟᱠᱚ᱾ ᱡᱚᱠᱷᱚᱱ ᱫᱟᱨᱮ ᱨᱮ ᱟᱬᱜᱚᱭᱮᱱᱟᱭ, ᱥᱤᱢ ᱜᱚᱡ ᱠᱟᱛᱮ ᱫᱟᱠᱟ ᱩᱛᱩ ᱠᱟᱛᱮ ᱠᱚ ᱤᱫᱤ ᱦᱚᱴᱚ ᱟᱭᱟ᱾ ᱡᱚᱛᱚ ᱫᱤᱱ ᱫᱟᱨᱮ ᱠᱷᱚᱱ ᱵᱟᱭ ᱟᱬᱜᱚᱱᱟ, ᱱᱟᱣᱟ ᱵᱚᱥᱛᱨᱚ ᱵᱟᱭ ᱦᱚᱨᱚᱜᱟ᱾ ᱟᱞᱮ ᱱᱩᱠᱩ ᱚᱱᱟ ᱟᱵᱚ ᱫᱚ ᱟᱵᱚ ᱞᱮᱠᱟ᱾ ᱠᱟᱛᱷᱟ ᱦᱩᱭᱩᱜ ᱠᱟᱱᱟ, ᱟᱵᱚ ᱫᱚ ᱯᱩᱸᱰ ᱠᱚᱸᱜ ᱠᱟᱱᱟ ᱵᱚᱱ᱾ ᱟᱵᱚ ᱫᱚ ᱯᱩᱸᱰ ᱠᱚᱸᱜ ᱞᱮᱠᱟᱜᱮ᱾ ᱩᱱᱠᱩ ᱫᱚ ᱯᱩᱥᱤ ᱠᱚᱸᱜ ᱠᱟᱱᱟ ᱠᱚ, ᱩᱱᱠᱩ ᱫᱚ ᱚᱱᱠᱟ ᱞᱮᱠᱟᱜᱮ᱾ ᱯᱩᱸᱰ ᱠᱚᱸᱜ ᱯᱩᱥᱤ ᱠᱚᱸᱜ ᱢᱤᱫ ᱥᱚᱸᱜᱮ ᱵᱟᱠᱚ ᱛᱟᱦᱮᱱᱟ, ᱛᱟᱦᱮᱱᱟᱠᱚ? ᱛᱟᱦᱚᱞᱮ ᱟᱵᱚ ᱚᱱᱟ, ᱟᱵᱚ ᱜᱩᱴ ᱨᱮ ᱢᱮᱱᱟᱜ ᱵᱚᱱᱟ, ᱩᱱᱠᱩ ᱞᱮᱠᱟ᱾ ᱥᱤᱵ ᱫᱩᱨᱜᱟᱹ ᱫᱚ ᱟᱵᱚ ᱱᱩᱠᱤᱱ ᱫᱚ ᱵᱟᱹᱠᱤᱱ ᱦᱩᱭᱩᱜᱼᱟ, ᱦᱩᱭ ᱫᱟᱲᱮᱭᱟᱜᱼᱟ᱾ ᱟᱵᱚ ᱞᱮᱠᱟ᱾ ᱴᱷᱤᱠ ᱜᱮᱭᱟ᱾ ᱦᱮᱸ, ᱛᱟᱦᱚᱞᱮ ᱡᱚᱦᱟᱨ ᱜᱮ᱾